ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ ᱡᱟᱦᱟᱸ ᱵᱟᱭᱤᱠ ᱨᱮᱞᱤ ᱛᱟᱞᱟᱛᱮ ᱥᱟᱱᱟᱢ ᱡᱮᱞᱟ ᱨᱮᱱ ᱮᱥᱯᱤ ᱠᱚᱴᱷᱮᱱ ᱰᱮᱯᱩᱴᱮᱥᱚᱱ ᱢᱮᱱᱫᱚ ᱢᱮᱢᱳᱨᱮᱱᱰᱟᱢ ᱪᱟᱞ ᱨᱮᱱᱟᱜ ᱡᱟᱦᱟᱸ ᱠᱟᱹᱢᱤ ᱦᱚᱨᱟ ᱥᱟᱵ ᱟᱠᱟᱱᱟ, ᱚᱱᱠᱟᱜᱮ ᱵᱟᱸᱠᱩᱲᱟ ᱡᱮᱞᱟ ᱨᱮᱦᱚᱸ ᱱᱚᱣᱟ ᱵᱟᱭᱤᱠ ᱨᱮᱞᱤ ᱨᱮᱱᱟᱜ ᱪᱤᱛᱟᱹᱨ ᱧᱮᱞ ᱧᱟᱢ ᱮᱱᱟ᱾ ᱫᱮᱞᱟ ᱮᱱᱠᱷᱟᱱ ᱚᱸᱰᱮᱱᱟᱜ ᱪᱤᱛᱟᱹᱨ ᱠᱚ ᱠᱟᱹᱴᱤᱡ ᱵᱚᱱ ᱧᱮᱞ ᱥᱟᱸᱜᱮ ᱞᱮᱜᱮ᱾ ᱛᱚᱞᱞᱟᱴ ᱠᱷᱚᱱᱟᱜ ᱟᱞᱮ ᱱᱚᱰᱮ ᱫᱚ ᱨᱟᱱᱤᱵᱟᱸᱫᱷ, ᱠᱷᱟᱛᱲᱟ ᱱᱚᱣᱟ ᱵᱞᱚᱠ ᱠᱷᱚᱱᱟᱜ ᱱᱚᱜᱼᱚᱭ ᱨᱮᱞᱤ ᱫᱚ ᱮᱛᱚᱦᱚᱵ ᱟᱠᱟᱱᱟ᱾ ᱚᱱᱠᱟᱜᱮ ᱨᱟᱭᱯᱩᱨ, ᱥᱟᱨᱮᱝᱜᱟ, ᱥᱤᱢᱞᱟᱯᱟᱞ, ᱚᱱᱛᱮ ᱛᱟᱞᱰᱟᱝᱨᱟ, ᱚᱱᱛᱮ ᱠᱷᱚᱱᱟᱜ ᱦᱚᱸ ᱨᱮᱞᱤ ᱪᱟᱞᱟᱜ ᱠᱟᱱᱟ᱾ ᱱᱚᱝᱠᱟᱛᱮ ᱱᱚᱣᱟ ᱨᱮᱞᱤ ᱫᱚ ᱪᱟᱞᱟᱜᱼᱟ᱾ ᱱᱤᱛᱚᱜ ᱫᱚ ᱥᱩᱯᱩᱨ ᱥᱮᱫ ᱞᱮᱠᱟᱛᱮ, ᱦᱟᱹᱛᱤᱨᱟᱢᱯᱩᱨ ᱥᱮᱫ ᱞᱮᱠᱟᱛᱮ, ᱤᱸᱫᱽᱯᱩᱨ ᱥᱮᱫ ᱞᱮᱠᱟᱛᱮ ᱮᱠᱫᱚᱢ ᱱᱚᱣᱟ ᱠᱩᱣᱟ ᱵᱟᱜᱟᱱ ᱥᱮᱫ ᱛᱮ ᱵᱟᱸᱠᱩᱲᱟ ᱱᱟᱜᱟᱨ ᱡᱟᱦᱮᱨ ᱚᱸᱰᱮ ᱡᱟᱣᱨᱟᱜ ᱨᱮᱭᱟᱜ ᱤᱭᱟᱹ ᱢᱮᱱᱟᱜ ᱟᱠᱟᱫᱟ᱾ ᱦᱮᱸ, ᱡᱚᱦᱟᱨ ᱜᱮ᱾ ᱛᱤᱦᱤᱧ ᱪᱮᱫ ᱠᱷᱟᱹᱛᱤᱨ ᱯᱮ ᱩᱰᱩᱠ ᱟᱠᱟᱱᱟ ᱱᱤᱝᱠᱟᱹ? ᱛᱤᱦᱤᱧ ᱫᱚ ᱥᱟᱹᱨᱤ ᱫᱷᱚᱨᱚᱢ ᱱᱚᱜᱼᱚᱭ ᱡᱮ ᱡᱟᱛᱮ ᱵᱤᱫᱷᱟᱱ ᱥᱚᱵᱷᱟ ᱨᱮ ᱠᱳᱰ ᱵᱤᱞ ᱠᱚ ᱟᱹᱜᱩᱭ ᱢᱟ, ᱚᱱᱟ ᱞᱟᱹᱭ ᱛᱮᱜᱮ ᱱᱚᱣᱟ ᱨᱮᱞᱤ ᱫᱚ, ᱱᱚᱣᱟ ᱫᱚ ᱵᱟᱸᱠᱩᱲᱟ ᱡᱮᱞᱟ ᱮᱥᱯᱤ ᱴᱷᱮᱱ ᱱᱚᱣᱟ ᱨᱮᱞᱤ ᱫᱚ ᱪᱟᱞᱟᱜ ᱠᱟᱱᱟ᱾ ᱟᱨ ᱛᱟᱢᱟᱢ ᱯᱚᱥᱪᱤᱢ ᱵᱟᱝᱞᱟ ᱨᱮᱭᱟᱜ 23ᱴᱤ ᱡᱮᱞᱟ ᱨᱮᱜᱮ ᱱᱚᱣᱟ ᱨᱮᱞᱤ ᱫᱚ ᱥᱟᱯᱲᱟᱣ ᱟᱠᱟᱱᱟ᱾ ᱱᱚᱣᱟ ᱫᱚ ᱥᱟᱹᱨᱤ ᱫᱷᱚᱨᱚᱢ ᱠᱳᱰ ᱠᱚᱢᱤᱴᱤ ᱠᱷᱚᱱᱟᱜ, ᱡᱟᱦᱟᱸ ᱫᱚ 17ᱴᱤ ᱥᱚᱝᱜᱚᱴᱷᱚᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱥᱮᱠᱟ, ᱱᱚᱝᱠᱟᱱ ᱛᱟᱢᱟᱢ ᱟᱹᱫᱤᱵᱟᱹᱥᱤᱭᱟᱜ ᱚᱨᱟᱡᱽᱱᱳᱭᱛᱤᱠ ᱥᱚᱝᱜᱚᱴᱷᱚᱱ ᱟᱛᱮ ᱱᱚᱣᱟ ᱫᱚ ᱞᱟᱹᱲᱦᱟᱹᱭ ᱪᱟᱞᱟᱜ ᱠᱟᱱᱟ᱾ ᱚᱠᱟ ᱠᱷᱚᱱᱟᱜ ᱯᱮ ᱦᱤᱡᱩᱜ ᱠᱟᱱᱛᱮ? ᱱᱚᱣᱟ ᱫᱚ ᱠᱷᱟᱛᱲᱟ ᱛᱚᱞᱞᱟᱴ ᱠᱷᱚᱱᱟᱜ, ᱟᱞᱮ ᱱᱚᱰᱮ ᱫᱚ ᱨᱟᱱᱤᱵᱟᱸᱫᱷ, ᱠᱷᱟᱛᱲᱟ ᱱᱚᱣᱟ ᱵᱞᱚᱠ ᱠᱷᱚᱱᱟᱜ ᱱᱚᱜᱼᱚᱭ ᱨᱮᱞᱤ ᱫᱚ ᱮᱛᱚᱦᱚᱵ ᱟᱠᱟᱱᱟ᱾ ᱚᱱᱠᱟᱜᱮ ᱨᱟᱭᱯᱩᱨ, ᱥᱟᱨᱮᱝᱜᱟ, ᱥᱤᱢᱞᱟᱯᱟᱞ, ᱚᱱᱛᱮ ᱛᱟᱞᱰᱟᱝᱨᱟ, ᱚᱱᱛᱮ ᱠᱷᱚᱱᱟᱜ ᱦᱚᱸ ᱨᱮᱞᱤ ᱪᱟᱞᱟᱜ ᱠᱟᱱᱟ᱾ ᱱᱚᱝᱠᱟᱛᱮ ᱱᱚᱣᱟ ᱨᱮᱞᱤ ᱫᱚ ᱪᱟᱞᱟᱜᱼᱟ᱾ ᱱᱤᱛᱚᱜ ᱫᱚ ᱥᱩᱯᱩᱨ ᱥᱮᱫ ᱞᱮᱠᱟᱛᱮ, ᱦᱟᱹᱛᱤᱨᱟᱢᱯᱩᱨ ᱥᱮᱫ ᱞᱮᱠᱟᱛᱮ, ᱤᱧᱯᱩᱨ ᱥᱮᱫ ᱞᱮᱠᱟᱛᱮ ᱮᱠᱫᱚᱢ ᱱᱚᱣᱟ ᱠᱩᱣᱟ ᱵᱟᱜᱟᱱ ᱥᱮᱫ ᱛᱮ ᱵᱟᱸᱠᱩᱲᱟ ᱱᱟᱜᱟᱨ ᱡᱟᱦᱮᱨ ᱚᱸᱰᱮ ᱡᱟᱣᱨᱟᱜ ᱨᱮᱭᱟᱜ ᱤᱭᱟᱹ ᱢᱮᱱᱟᱜ ᱟᱠᱟᱫᱟ᱾ ᱡᱚᱦᱟᱨ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱟᱢᱟᱜ ᱩᱯᱨᱩᱢ ᱞᱟᱹᱭ ᱞᱮᱠᱷᱟᱱ ᱵᱷᱟᱜᱮ᱾ ᱤᱧᱟᱹᱜ ᱧᱩᱛᱩᱢ ᱫᱚ ᱚᱱᱚᱱᱛᱚ ᱴᱩᱰᱩ, ᱠᱷᱟᱛᱲᱟ ᱛᱚᱞᱞᱟᱴ ᱜᱚᱰᱮᱛ᱾ ᱟᱪᱪᱷᱟ, ᱛᱮᱦᱮᱧ ᱡᱮ ᱱᱚᱰᱮ ᱜᱟᱹᱰᱤ ᱛᱮᱯᱮ ᱛᱤᱸᱜᱩ ᱟᱠᱟᱱᱟ, ᱟᱹᱰᱤ ᱦᱚᱲ ᱵᱮᱱᱟᱨ ᱠᱚ ᱤᱭᱟᱹ ᱥᱟᱢᱟᱝ ᱠᱟᱛᱮ, ᱪᱮᱫ ᱠᱷᱟᱹᱛᱤᱨ ᱛᱮ? ᱛᱮᱦᱮᱧ ᱫᱚ ᱟᱞᱮ ᱱᱚᱜᱼᱚᱭ ᱨᱟᱡᱽᱡᱚ ᱡᱩᱲᱮ ᱜᱮ ᱯᱨᱚᱛᱛᱮᱠᱴᱟ ᱰᱤᱥᱴᱨᱤᱠᱴ ᱨᱮᱜᱮ ᱟᱞᱮ ᱵᱟᱭᱤᱠ ᱨᱮᱞᱤ ᱢᱮᱱᱟᱜᱼᱟ᱾ ᱟᱞᱮ ᱦᱚᱸ ᱱᱚᱰᱮ ᱠᱷᱟᱛᱲᱟ ᱨᱮ ᱱᱚᱜᱼᱚᱭ ᱞᱮ ᱡᱚᱢᱟᱭᱮᱛ ᱠᱟᱱᱟ᱾ ᱱᱚᱰᱮ ᱠᱷᱚᱱᱟᱜ ᱵᱟᱭᱤᱠ ᱨᱮᱞᱤ ᱠᱟᱛᱮ ᱟᱞᱮ ᱮᱥᱯᱤ ᱴᱷᱮᱱ ᱞᱮ ᱪᱟᱞᱟᱜᱼᱟ᱾ ᱱᱚᱣᱟ ᱵᱟᱭᱤᱠ ᱨᱮᱞᱤ ᱫᱚ ᱪᱮᱫ ᱠᱷᱟᱹᱛᱤᱨ ᱛᱮᱯᱮ ᱨᱮᱞᱤ? ᱱᱚᱣᱟ ᱵᱟᱭᱤᱠ ᱨᱮᱞᱤ ᱞᱮ ᱠᱚᱨᱟᱣ ᱮᱫᱟ ᱡᱮ ᱟᱞᱮ ᱫᱤᱨᱜᱷᱚ ᱫᱤᱱ ᱨᱮᱱ ᱟᱹᱫᱤᱢ ᱡᱟᱹᱛᱤ ᱠᱟᱱᱟᱞᱮ, ᱵᱷᱟᱨᱚᱛ ᱵᱚᱨᱥᱚ ᱨᱮᱱ ᱟᱹᱫᱤᱢ ᱡᱟᱹᱛᱤ ᱠᱟᱱᱟᱞᱮ, ᱢᱮᱱᱠᱷᱟᱱ ᱱᱤᱛᱚᱜ ᱦᱚᱸ ᱫᱷᱚᱨᱚᱢ ᱠᱳᱰ ᱟᱹᱣᱨᱤ ᱞᱮ ᱧᱟᱢᱟ᱾ ᱱᱚᱣᱟ ᱫᱷᱚᱨᱚᱢ ᱠᱳᱰ ᱡᱟᱛᱮ ᱟᱞᱮ ᱞᱮ ᱧᱟᱢ ᱢᱟ, ᱱᱚᱣᱟ ᱞᱟᱹᱜᱤᱫ ᱟᱞᱮ ᱵᱤᱫᱷᱟᱱ ᱥᱚᱵᱷᱟ ᱨᱮ ᱡᱟᱛᱮ ᱚᱸᱰᱮ ᱯᱟᱥᱚᱜ ᱢᱟ, ᱚᱸᱰᱮ ᱟᱞᱳᱪᱚᱱᱟ ᱠᱟᱛᱮ ᱯᱟᱥᱚᱜ ᱢᱟ ᱮᱵᱚᱝ ᱚᱱᱟ ᱫᱤᱞᱞᱤ ᱨᱮ ᱥᱮᱴᱮᱨᱚᱜ ᱢᱟ, ᱱᱚᱣᱟ ᱞᱟᱹᱜᱤᱫ ᱟᱞᱮ ᱞᱮ ᱱᱚᱣᱟ ᱛᱮᱦᱮᱧ ᱵᱟᱭᱤᱠ ᱨᱮᱞᱤ ᱢᱮᱱᱟᱜ ᱛᱟᱞᱮᱭᱟ᱾ ᱟᱨ ᱱᱚᱣᱟ ᱚᱠᱚᱭ ᱚᱠᱚᱭ ᱥᱚᱝᱜᱚᱴᱷᱚᱱ ᱱᱚᱣᱟ ᱵᱟᱭᱤᱠ ᱨᱮᱞᱤ ᱠᱚ ᱪᱟᱞᱟᱜ? ᱟᱨ ᱱᱚᱣᱟ ᱥᱚᱝᱜᱚᱴᱷᱚᱱ ᱫᱚ ᱢᱩᱞᱚᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱨ ᱥᱟᱶᱛᱮ ᱟᱨᱚ ᱜᱟᱛᱮ ᱜᱟᱛᱟᱠ ᱥᱚᱝᱜᱚᱴᱷᱚᱱ, 17ᱴᱤ ᱥᱚᱝᱜᱚᱴᱷᱚᱱ ᱢᱮᱱᱟᱜ ᱠᱚᱣᱟ᱾ 17ᱴᱤ ᱥᱚᱝᱜᱚᱴᱷᱚᱱ ᱟᱛᱮ ᱜᱮ ᱱᱚᱣᱟ ᱛᱮᱦᱮᱧ ᱵᱟᱭᱤᱠ ᱨᱮᱞᱤ ᱥᱟᱯᱲᱟᱜ ᱠᱟᱱᱟ ᱟᱨ ᱯᱨᱚᱛᱛᱮᱠᱴᱟ ᱰᱤᱥᱴᱨᱤᱠᱴ ᱨᱮᱜᱮ ᱦᱩᱭᱩᱜ ᱠᱟᱱᱟ᱾ ᱚᱠᱟ ᱠᱷᱚᱱᱟᱜ ᱯᱮ ᱦᱤᱡᱩᱜ ᱠᱟᱱ ᱛᱟᱯᱮ ᱫᱚ? ᱟᱞᱮ ᱫᱚ, ᱤᱧ ᱫᱚ ᱱᱚᱰᱮ ᱠᱷᱟᱛᱲᱟ ᱨᱮᱱ ᱠᱟᱱ ᱜᱤᱭᱟᱹᱧ, ᱟᱨ ᱟᱞᱮ ᱱᱚᱰᱮ ᱡᱟᱦᱟᱸ ᱠᱚ ᱦᱮᱡ ᱟᱠᱟᱱ ᱛᱟᱞᱮᱭᱟ, ᱱᱚᱣᱟ ᱫᱚ ᱡᱷᱤᱞᱤᱢᱤᱞᱤ ᱠᱷᱚᱱᱟᱜ ᱥᱴᱟᱨᱴ ᱠᱟᱱᱟ᱾ ᱟᱨ ᱱᱚᱣᱟ ᱫᱚ ᱟᱫᱚ ᱠᱷᱟᱛᱲᱟ ᱞᱮᱠᱟᱛᱮ, ᱦᱟᱹᱛᱤᱨᱟᱢᱯᱩᱨ ᱞᱮᱠᱟᱛᱮ, ᱤᱱᱯᱩᱨ ᱞᱮᱠᱟᱛᱮ ᱵᱟᱸᱠᱩᱲᱟ ᱵᱚᱞᱚᱱᱟ᱾ ᱟᱨ ᱢᱤᱫᱴᱟᱝ ᱨᱮᱞᱤ ᱟᱞᱮ ᱦᱤᱡᱩᱜ ᱠᱟᱱ ᱛᱟᱞᱮᱭᱟ, ᱚᱱᱟ ᱫᱚ ᱯᱷᱩᱞᱠᱩᱥᱢᱟ ᱨᱮ ᱥᱴᱟᱨᱴ ᱠᱟᱱᱟ, ᱯᱷᱩᱞᱠᱩᱥᱢᱟ ᱞᱮᱠᱟᱛᱮ ᱨᱟᱭᱯᱩᱨ, ᱨᱟᱭᱯᱩᱨ ᱞᱮᱠᱟᱛᱮ ᱯᱤᱢᱳᱲ, ᱟᱨ ᱯᱤᱢᱳᱲ ᱞᱮᱠᱟᱛᱮ ᱛᱟᱞᱰᱟᱝᱨᱟ ᱞᱮᱠᱟᱛᱮ ᱵᱟᱸᱠᱩᱲᱟ ᱵᱚᱞᱚᱱ ᱛᱟᱞᱮᱭᱟ᱾ ᱟᱫᱚ ᱱᱚᱣᱟ ᱨᱮᱞᱤ ᱟᱯᱮ ᱰᱟᱭᱨᱮᱠᱴ ᱟᱭᱯᱤᱮᱥ ᱴᱷᱮᱱ ᱵᱚᱞᱚᱱᱟ ᱥᱮ ᱡᱟᱦᱟᱸ ᱨᱮ ᱟᱨᱚ ᱛᱤᱸᱜᱩ ᱯᱮ? ᱵᱟᱝ, ᱟᱞᱮ ᱫᱚ ᱯᱳᱭᱞᱳ ᱞᱮ ᱪᱟᱞᱟᱜᱼᱟ ᱱᱚᱰᱮ ᱟᱞᱮ ᱡᱟᱦᱮᱨ ᱛᱷᱟᱱ ᱢᱮᱱᱟᱜᱼᱟ, ᱵᱟᱸᱠᱩᱲᱟ ᱱᱟᱜᱟᱨ ᱨᱮ ᱡᱟᱦᱮᱨ ᱛᱷᱟᱱ ᱢᱮᱱᱟᱜᱼᱟ, ᱚᱱᱟ ᱡᱟᱦᱮᱨ ᱛᱷᱟᱱ ᱨᱮ ᱟᱞᱮ ᱵᱚᱸᱜᱟ ᱵᱩᱨᱩ ᱴᱷᱮᱱ ᱞᱮ ᱱᱮᱦᱚᱨᱚᱜᱼᱟ, ᱡᱚᱦᱟᱨᱚᱜᱼᱟ ᱞᱮ, ᱡᱟᱛᱮ ᱟᱞᱮ ᱫᱷᱚᱨᱚᱢ ᱠᱳᱰ ᱞᱮ ᱧᱟᱢ ᱢᱟ ᱟᱨ ᱟᱞᱮ ᱫᱷᱚᱨᱚᱢ ᱨᱮᱱᱟᱜ ᱞᱮ ᱠᱟᱹᱢᱤ ᱠᱟᱱᱟ, ᱚᱱᱟ ᱫᱷᱚᱨᱚᱢ ᱠᱟᱹᱢᱤ ᱡᱟᱦᱟᱸ ᱥᱟᱠᱥᱮᱥᱚᱜ ᱛᱟᱞᱮ ᱢᱟ, ᱱᱚᱣᱟ ᱞᱟᱹᱜᱤᱫ ᱟᱞᱮ ᱚᱸᱰᱮ ᱡᱟᱦᱮᱨ ᱛᱷᱟᱱ ᱨᱮ ᱯᱳᱭᱞᱳ ᱞᱮ ᱪᱟᱞᱟᱜᱼᱟ, ᱵᱚᱸᱜᱟ ᱵᱩᱨᱩ ᱞᱮ ᱧᱩᱢ ᱟᱠᱚᱣᱟ, ᱚᱱᱟ ᱯᱚᱨᱮ ᱟᱞᱮ ᱮᱥᱯᱤ ᱴᱷᱮᱱ ᱞᱮ ᱰᱮᱯᱩᱴᱮᱥᱚᱱ ᱞᱮ ᱪᱟᱞᱟᱜᱼᱟ᱾ ᱡᱚᱦᱟᱨ ᱜᱮ, ᱡᱚᱦᱟᱨ᱾